ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ᱾ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧ ᱟᱞᱮ ᱞᱮ ᱥᱮᱱᱚᱜ ᱠᱟᱱᱟ ᱫᱟᱬᱟᱱ, ᱟᱨ ᱟᱞᱮ ᱥᱟᱶᱛᱮ ᱟᱯᱮ ᱦᱚᱸ ᱫᱟᱬᱟᱱᱤᱧ ᱤᱫᱤ ᱛᱚᱨᱟ ᱯᱮ ᱞᱟᱹᱜᱤᱫ ᱱᱟ᱾ ᱤᱧᱤᱧ ᱥᱮᱴᱮᱨ ᱟᱠᱟᱱᱟ ᱨᱮᱞᱣᱮ ᱥᱴᱮᱥᱚᱱ, ᱟᱨ ᱱᱚᱣᱟ ᱤᱧᱟᱹᱜ ᱫᱮᱭᱟ ᱯᱟᱦᱴᱟ ᱨᱮ ᱡᱟᱦᱟᱸ ᱴᱨᱮᱱ ᱯᱮ ᱧᱮᱞ ᱧᱟᱢᱮᱫᱼᱟ, ᱱᱚᱣᱟ ᱫᱚ ᱦᱩᱭᱩᱜ ᱠᱟᱱᱟ ᱟᱥᱟᱱᱥᱳᱞ ᱫᱤᱜᱷᱟ ᱮᱠᱥᱯᱨᱮᱥ᱾ ᱟᱥᱟᱱᱥᱳᱞ ᱠᱷᱚᱱ ᱦᱤᱡᱩᱜ ᱠᱟᱱᱟ ᱟᱨ ᱫᱤᱜᱷᱟ ᱛᱮ ᱪᱟᱞᱟᱜ ᱠᱟᱱᱟ᱾ ᱱᱚᱣᱟ ᱴᱨᱮᱱ ᱛᱮᱜᱮ ᱤᱧ ᱦᱚᱧ ᱪᱟᱞᱟᱜ ᱞᱟᱹᱜᱤᱫ ᱱᱟ ᱫᱤᱜᱷᱟ, ᱫᱤᱜᱷᱟ ᱫᱟᱬᱟᱱ, ᱥᱚᱢᱩᱱᱫᱚᱨ ᱫᱟᱬᱟᱱ᱾ ᱟᱨ ᱤᱧ ᱡᱟᱦᱟᱸ ᱥᱴᱮᱥᱚᱱ ᱨᱤᱧ ᱫᱮᱡ ᱟᱠᱟᱱᱟ, ᱱᱚᱣᱟ ᱥᱴᱮᱥᱚᱱ ᱠᱷᱚᱱ ᱫᱤᱜᱷᱟ ᱥᱮᱴᱮᱨᱚᱜ ᱞᱟᱹᱜᱤᱫ ᱛᱮᱫᱚ ᱟᱫᱷᱟ ᱜᱷᱚᱱᱴᱟ ᱞᱟᱜᱟᱜᱼᱟ᱾ ᱤᱧᱤᱧ ᱫᱮᱡ ᱟᱠᱟᱱᱟ ᱳᱭᱮᱥᱴ ᱵᱮᱝᱜᱚᱞ ᱨᱮᱱᱟᱜ ᱠᱟᱸᱛᱷᱤ ᱨᱮᱞᱣᱮ ᱥᱴᱮᱥᱚᱱ ᱨᱮ, ᱟᱨ ᱱᱚᱰᱮ ᱠᱷᱚᱱ ᱜᱮ ᱤᱧ ᱪᱟᱞᱟᱜ ᱠᱟᱱᱟ ᱫᱤᱜᱷᱟ ᱫᱟᱬᱟᱱ ᱞᱟᱹᱜᱤᱫ ᱛᱮ᱾ ᱛᱮᱦᱮᱧ ᱫᱚ ᱠᱟᱱᱟ 25 ᱰᱤᱥᱮᱢᱵᱚᱨ, ᱠᱨᱤᱥᱢᱟᱥ ᱰᱮ, ᱵᱟᱲᱟ ᱫᱤᱱ᱾ ᱟᱨ ᱛᱮᱦᱮᱧ ᱫᱚ ᱥᱟᱺᱜᱤᱧ ᱥᱟᱺᱜᱤᱧ ᱠᱷᱚᱱ ᱫᱤᱜᱷᱟ ᱫᱟᱬᱟᱱ ᱞᱟᱹᱜᱤᱫ ᱛᱮ ᱠᱚᱲᱟ ᱠᱩᱲᱤ ᱠᱚ ᱡᱚᱛᱚ ᱠᱚ ᱫᱟᱬᱟᱱ ᱠᱚ ᱦᱤᱡᱩᱜ ᱟᱠᱚ ᱟᱨ ᱢᱟᱥᱛᱤᱭᱟᱠᱚ, ᱤᱱᱡᱚᱭᱟᱠᱚ, ᱥᱚᱢᱩᱱᱫᱚᱨ ᱠᱤᱱᱟᱨᱮ ᱠᱚ ᱫᱟᱬᱟ ᱵᱟᱲᱟᱭᱟᱠᱚ᱾ ᱪᱚᱞᱚ ᱛᱟᱦᱚᱞᱮ ᱵᱷᱤᱰᱤᱭᱳ ᱨᱮᱱᱟᱜ ᱢᱩᱪᱟᱹᱫ ᱫᱷᱟᱹᱵᱤᱡ ᱥᱟᱶᱛᱮ ᱵᱚᱱ ᱫᱟᱬᱟᱱᱟ᱾ ᱱᱤᱛᱚᱜ ᱞᱮ ᱥᱮᱴᱮᱨ ᱩᱛᱟᱹᱨ ᱟᱠᱟᱱᱟ ᱫᱤᱜᱷᱟ ᱥᱴᱮᱥᱚᱱ, ᱳᱭᱮᱥᱴ ᱵᱮᱝᱜᱚᱞ ᱨᱮᱭᱟᱜ ᱫᱤᱜᱷᱟ ᱥᱴᱮᱥᱚᱱ᱾ ᱟᱨ ᱫᱤᱜᱷᱟ ᱥᱴᱮᱥᱚᱱ ᱨᱮᱱᱟᱜ ᱠᱤᱪᱷᱩᱜᱟᱱ ᱱᱟᱡᱟᱨᱟ ᱫᱮᱠᱷᱟᱣ ᱧᱚᱜ ᱟᱯᱮ ᱠᱟᱹᱱᱟᱹᱧ᱾ ᱱᱚᱰᱮᱱᱟᱜ ᱡᱟᱭᱜᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ, ᱥᱴᱮᱥᱚᱱ ᱨᱮᱱᱟᱜ, ᱥᱴᱮᱥᱚᱱ ᱪᱮᱫ ᱞᱮᱠᱟᱱ ᱥᱴᱮᱥᱚᱱ ᱠᱟᱱᱟ, ᱪᱮᱫ ᱞᱮᱠᱟ ᱥᱴᱮᱥᱚᱱ ᱧᱮᱞᱚᱜᱼᱟ, ᱧᱮᱞ ᱧᱚᱜ ᱯᱮ᱾ ᱱᱚᱣᱟ ᱫᱚ ᱫᱤᱜᱷᱟ ᱥᱴᱮᱥᱚᱱ ᱨᱮᱱᱟᱜ ᱵᱷᱤᱛᱨᱤ ᱯᱟᱦᱴᱟ ᱠᱟᱱᱟ, ᱟᱨ ᱵᱷᱤᱛᱨᱤ ᱯᱟᱦᱴᱟ ᱪᱮᱫ ᱞᱮᱠᱟ ᱧᱮᱞᱚᱜᱼᱟ, ᱧᱮᱞ ᱧᱚᱜ ᱯᱮ ᱟᱯᱮ ᱦᱚᱸ᱾ ᱱᱚᱣᱟ ᱥᱴᱮᱥᱚᱱ ᱨᱮᱫᱚ ᱯᱮᱭᱟ ᱜᱮ ᱯᱞᱟᱴᱯᱷᱚᱨᱢ ᱢᱮᱱᱟᱜᱼᱟ, ᱟᱨ ᱯᱮᱭᱟ ᱯᱞᱟᱴᱯᱷᱚᱨᱢ ᱢᱮᱱᱟᱜ ᱨᱮᱦᱚᱸ ᱟᱹᱰᱤ ᱠᱷᱩᱵᱥᱩᱨᱚᱛ, ᱟᱹᱰᱤ ᱪᱮᱦᱨᱟ, ᱟᱹᱰᱤ ᱱᱟᱯᱟᱭ ᱱᱚᱣᱟ ᱥᱴᱮᱥᱚᱱ ᱧᱮᱞ ᱧᱟᱢᱚᱜᱼᱟ᱾ ᱵᱟᱦᱨᱮ ᱯᱟᱦᱴᱟ ᱦᱚᱸᱧ ᱫᱮᱠᱷᱟᱣ ᱟᱯᱮᱭᱟ ᱱᱟᱦᱟᱜ, ᱵᱟᱦᱨᱮ ᱯᱟᱦᱴᱟ ᱪᱮᱫ ᱞᱮᱠᱟ ᱧᱮᱞᱚᱜᱼᱟ ᱱᱚᱣᱟ ᱥᱴᱮᱥᱚᱱ, ᱳᱭᱮᱥᱴ ᱵᱮᱝᱜᱚᱞ ᱨᱮᱭᱟᱜ ᱫᱤᱜᱷᱟ ᱥᱴᱮᱥᱚᱱ᱾ ᱟᱯᱮ ᱵᱟᱥ ᱵᱷᱤᱰᱤᱭᱳ ᱨᱮ ᱛᱟᱦᱮᱱ ᱛᱟᱵᱚᱱ ᱯᱮ᱾ ᱵᱟᱦᱨᱮ ᱥᱮᱱ ᱤᱧ ᱚᱰᱚᱠᱚᱜ ᱠᱟᱱᱟ ᱱᱤᱛᱚᱜ ᱫᱚ, ᱟᱨ ᱵᱟᱦᱨᱮ ᱥᱮᱱ ᱠᱷᱚᱱᱟᱜ ᱤᱧ ᱫᱮᱠᱷᱟᱣ ᱟᱯᱮ ᱠᱟᱱᱟ ᱱᱚᱣᱟ ᱥᱴᱮᱥᱚᱱ ᱪᱮᱫ ᱞᱮᱠᱟ ᱧᱮᱞᱚᱜᱼᱟ᱾ ᱡᱟᱦᱟᱸ ᱛᱤᱥ ᱜᱮ ᱫᱤᱜᱷᱟ ᱫᱟᱬᱟᱱ ᱯᱮ ᱦᱤᱡᱩᱜᱼᱟ ᱟᱨ ᱱᱚᱣᱟ ᱥᱴᱮᱥᱚᱱ ᱯᱮ ᱦᱤᱡᱩᱜᱼᱟ, ᱵᱟᱯᱮ ᱟᱫᱚᱜᱼᱟ, ᱱᱟᱥᱮ ᱦᱚᱸ ᱵᱟᱯᱮ ᱟᱫᱚᱜᱼᱟ᱾ ᱫᱤᱜᱷᱟ ᱨᱮᱞᱣᱮ ᱥᱴᱮᱥᱚᱱ ᱠᱷᱚᱱ ᱫᱚ ᱥᱚᱢᱩᱱᱫᱚᱨ ᱟᱹᱰᱤ ᱛᱮᱫ ᱜᱮ ᱥᱩᱨ ᱨᱮ ᱢᱮᱱᱟᱜᱼᱟ, ᱟᱫᱷᱟ ᱠᱤᱞᱳᱢᱤᱴᱟᱨ ᱡᱷᱟᱹᱞ ᱨᱮ ᱢᱮᱱᱟᱜᱼᱟ, ᱱᱟᱥᱮ ᱦᱚᱸ ᱵᱟᱭ ᱟᱫᱼᱟ᱾ ᱟᱨ ᱛᱟᱦᱮᱱ ᱞᱟᱹᱜᱤᱫ ᱥᱩᱨ ᱨᱮ ᱦᱳᱴᱮᱞ ᱠᱚᱦᱚᱸ ᱢᱮᱱᱟᱜ ᱜᱮᱭᱟ ᱟᱨ ᱡᱚᱢ ᱧᱩ ᱞᱟᱹᱜᱤᱫ ᱥᱩᱵᱤᱫᱷᱟ ᱠᱚᱦᱚᱸ ᱢᱮᱱᱟᱜ ᱜᱮᱭᱟ᱾ ᱥᱩᱵᱤᱫᱷᱟ ᱢᱮᱱ ᱞᱮᱠᱷᱟᱱ ᱡᱚᱛᱚᱣᱟᱜ ᱜᱮ ᱥᱩᱵᱤᱫᱷᱟ ᱢᱮᱱᱟᱜᱼᱟ, ᱡᱟᱦᱟᱸ ᱞᱮᱠᱟ 400-500 ᱴᱟᱠᱟ ᱣᱟᱞᱟ ᱥᱩᱵᱤᱫᱷᱟ, ᱡᱟᱦᱟᱸ ᱠᱚᱲᱟ ᱠᱚᱯᱮ ᱴᱷᱤᱠᱟᱹᱭᱮᱫ ᱜᱮᱭᱟ, ᱢᱮᱱᱠᱷᱟᱱ ᱚᱱᱟ ᱥᱩᱵᱤᱫᱷᱟ ᱠᱚᱫᱚ ᱞᱟᱞᱚᱪ ᱟᱞᱚᱯᱮ ᱞᱟᱞᱚᱪᱚᱜᱼᱟ, ᱵᱮᱠᱟᱨ ᱵᱮᱨᱵᱟᱫᱽ ᱪᱟᱵᱟᱜ ᱟᱯᱮ᱾ ᱟᱫᱚ ᱡᱟᱦᱟᱸ ᱞᱟᱹᱜᱤᱫ ᱯᱮ ᱦᱮᱡ ᱟᱠᱟᱱᱟ, ᱡᱟᱦᱟᱸ ᱫᱟᱬᱟᱱ ᱞᱟᱹᱜᱤᱫ ᱯᱮ ᱦᱮᱡ ᱟᱠᱟᱱᱟ, ᱡᱟᱦᱟᱸ ᱧᱮᱞ ᱞᱟᱹᱜᱤᱫ ᱯᱮ ᱦᱮᱡ ᱟᱠᱟᱱᱟ, ᱵᱟᱥ ᱚᱱᱟᱜᱮ ᱧᱮᱞ ᱵᱟᱲᱟ ᱠᱟᱛᱮᱫ, ᱤᱱᱡᱚᱭ ᱵᱟᱲᱟ ᱠᱟᱛᱮᱫ, ᱢᱟᱥᱛᱤ ᱵᱟᱲᱟ ᱠᱟᱛᱮᱫ ᱯᱮ ᱨᱩᱣᱟᱹᱲᱟ᱾ ᱚᱱᱟ ᱠᱷᱚᱱ ᱩᱞᱴᱟᱹ ᱥᱤᱫᱷᱟᱹ ᱠᱚᱫᱚ ᱟᱞᱚᱯᱮ ᱩᱭᱦᱟᱹᱨ ᱛᱟᱵᱚᱱᱟ, ᱩᱞᱴᱟᱹ ᱥᱤᱫᱷᱟᱹ ᱥᱩᱵᱤᱫᱷᱟ ᱦᱟᱛᱟᱣ ᱨᱮᱱᱟᱜ ᱟᱞᱚᱯᱮ ᱪᱮᱥᱴᱟ ᱛᱟᱵᱚᱱᱟ᱾ ᱟᱨ ᱵᱟᱥ ᱱᱤᱭᱟᱹᱜᱤᱧ ᱱᱮᱦᱚᱨᱚᱜᱼᱟ ᱟᱯᱮ ᱴᱷᱮᱱ᱾ ᱱᱤᱛᱚᱜ ᱤᱧ ᱚᱰᱚᱠᱚᱜ ᱠᱟᱱᱟ ᱫᱤᱜᱷᱟ ᱨᱮᱞᱣᱮ ᱥᱴᱮᱥᱚᱱ ᱠᱷᱚᱱ ᱟᱨ ᱚᱰᱚᱠ ᱠᱟᱛᱮᱫ ᱥᱚᱡᱷᱮ ᱥᱚᱢᱩᱱᱫᱚᱨ ᱠᱤᱱᱟᱨᱮ ᱛᱮᱵᱚᱱ ᱪᱟᱞᱟᱜᱼᱟ᱾ ᱪᱚᱞᱚ ᱛᱟᱦᱚᱞᱮ ᱡᱚᱛᱚ ᱠᱚᱜᱮ ᱥᱟᱶ ᱨᱮᱵᱚᱱ ᱛᱟᱦᱮᱱ ᱢᱟ᱾ ᱱᱚᱜᱼᱚᱭ ᱤᱧᱟᱹᱜ ᱞᱮᱸᱜᱟ ᱡᱚᱡᱚᱢ ᱫᱷᱟᱨᱮ ᱨᱮ ᱡᱟᱦᱟᱸ ᱛᱤᱱᱟᱹᱜ ᱦᱩᱰᱤᱧ ᱢᱟᱨᱟᱝ ᱜᱟᱹᱰᱤ ᱯᱮ ᱧᱮᱞ ᱧᱟᱢᱮᱫᱼᱟ, ᱱᱚᱣᱟ ᱠᱚᱫᱚ ᱡᱚᱛᱚ ᱴᱩᱨᱤᱥᱴ ᱠᱚᱣᱟᱜ ᱜᱟᱹᱰᱤ ᱠᱟᱱᱟ᱾ ᱥᱟᱺᱜᱤᱧ ᱥᱟᱺᱜᱤᱧ ᱠᱷᱚᱱ ᱜᱟᱹᱰᱤ ᱠᱚ ᱨᱤᱡᱟᱨᱵᱷ ᱠᱟᱛᱮᱫ, ᱜᱟᱹᱰᱤ ᱠᱚ ᱵᱷᱟᱲᱟ ᱠᱟᱛᱮᱫ ᱠᱚ ᱦᱮᱡ ᱟᱠᱟᱱᱟ ᱟᱨ ᱫᱤᱜᱷᱟ ᱨᱮᱱᱟᱜ ᱫᱚᱨᱭᱟ ᱫᱷᱟᱨᱮ ᱨᱮᱠᱚ ᱢᱟᱥᱛᱤᱭᱮᱫᱼᱟ ᱟᱨ ᱟᱠᱚᱣᱟᱜ ᱵᱚᱦᱩᱢᱩᱞᱞᱚ ᱴᱟᱭᱤᱢ ᱭᱟᱫᱜᱟᱨ ᱯᱚᱞ ᱵᱮᱱᱟᱣ ᱞᱟᱹᱜᱤᱫ ᱠᱚ ᱢᱟᱥᱛᱤᱭᱮᱫᱼᱟ᱾ ᱡᱟᱦᱟᱸ ᱱᱤᱛᱚᱜ ᱥᱟᱢᱟᱝ ᱨᱮᱯᱮ ᱧᱮᱞ ᱧᱟᱢ ᱠᱮᱜᱼᱟ, ᱱᱚᱣᱟ ᱫᱚ ᱦᱩᱭᱩᱜ ᱠᱟᱱᱟ ᱫᱤᱜᱷᱟ ᱵᱤᱪ, ᱫᱤᱜᱷᱟ ᱥᱚᱢᱩᱱᱫᱚᱨ ᱠᱤᱱᱟᱨᱮ, ᱫᱤᱜᱷᱟ ᱨᱮᱱᱟᱜ ᱫᱚᱨᱭᱟ ᱫᱷᱟᱨᱮ᱾ ᱛᱮᱦᱮᱧ ᱫᱚ 25 ᱰᱤᱥᱮᱢᱵᱚᱨ ᱠᱟᱱᱟ ᱟᱨ ᱠᱨᱤᱥᱢᱟᱥ ᱰᱮ ᱠᱟᱱᱟ᱾ ᱚᱱᱟ ᱠᱷᱟᱹᱛᱤᱨ ᱛᱮ ᱛᱮᱦᱮᱧ ᱫᱚ ᱥᱟᱺᱜᱤᱧ ᱥᱟᱺᱜᱤᱧ ᱠᱷᱚᱱ ᱟᱹᱰᱤ ᱥᱟᱸᱜᱮ ᱦᱚᱲ ᱠᱚ ᱦᱮᱡ ᱟᱠᱟᱱᱟ ᱠᱚ, ᱜᱟᱹᱰᱤ ᱠᱚ ᱨᱤᱡᱟᱨᱵᱷ ᱠᱟᱛᱮᱫ᱾ ᱟᱨ ᱴᱨᱮᱱ ᱛᱮᱢᱟ ᱟᱹᱰᱤ ᱯᱮᱨᱮᱡ ᱯᱮᱨᱮᱡ ᱦᱚᱲ ᱠᱚ ᱦᱮᱡ ᱟᱠᱟᱱ ᱛᱟᱦᱮᱱ ᱜᱮᱭᱟ ᱠᱚ᱾ ᱡᱟᱦᱟᱸ ᱛᱤᱱᱟᱹᱜ ᱴᱨᱮᱱ ᱦᱮᱡ ᱟᱠᱟᱱᱟ, ᱡᱚᱛᱚ ᱜᱮ ᱯᱷᱩᱞ ᱯᱷᱩᱞ ᱴᱨᱮᱱ᱾ ᱥᱤᱴ ᱠᱚᱫᱚ ᱚᱠᱟ ᱠᱚᱦᱚᱸ ᱵᱟᱝ ᱧᱟᱢ ᱟᱠᱟᱱᱟ᱾ ᱟᱹᱰᱤ ᱨᱮᱰᱮᱫ ᱪᱤᱨᱤᱫ, ᱟᱹᱰᱤ ᱥᱟᱸᱜᱮ ᱦᱚᱲ᱾ ᱤᱧ ᱦᱚᱸᱧ ᱦᱮᱡ ᱟᱠᱟᱱᱟ ᱟᱹᱰᱤ ᱨᱮᱰᱮᱫ ᱪᱤᱨᱤᱫ, ᱨᱮᱰᱮᱫ ᱪᱤᱨᱤᱫ ᱛᱤᱧ ᱦᱮᱡ ᱟᱠᱟᱱᱟ᱾ ᱟᱨ ᱛᱮᱦᱮᱧ ᱫᱚ ᱟᱹᱰᱤ ᱥᱟᱸᱜᱮ ᱠᱚ ᱦᱮᱡ ᱟᱠᱟᱱᱟ, ᱚᱱᱟ ᱠᱷᱟᱹᱛᱤᱨ ᱛᱮ ᱟᱹᱰᱤ ᱵᱩᱡᱩᱫ ᱵᱩᱡᱩᱫ ᱢᱩᱡ ᱞᱮᱠᱟ ᱯᱮ ᱧᱮᱞᱮᱫ ᱠᱚᱣᱟ, ᱵᱩᱡᱩᱫ ᱵᱩᱡᱩᱫ᱾ ᱟᱨ ᱟᱹᱰᱤ ᱛᱮᱫ ᱜᱮᱠᱚ ᱯᱮᱨᱮᱡ ᱟᱠᱟᱱᱟ ᱠᱚ ᱫᱚᱨᱭᱟ ᱫᱷᱟᱨᱮ ᱨᱮ᱾ ᱡᱚᱛᱚ ᱠᱚ ᱢᱟᱥᱛᱤᱭᱮᱫᱼᱟ, ᱡᱚᱛᱚ ᱠᱚ ᱤᱱᱡᱚᱭᱮᱫᱼᱟ ᱟᱠᱚᱣᱟᱜ ᱭᱟᱫᱜᱟᱨ ᱯᱚᱞ ᱵᱮᱱᱟᱣ ᱞᱟᱹᱜᱤᱫ, ᱟᱠᱚᱣᱟᱜ ᱵᱚᱦᱩᱢᱩᱞᱞᱚ ᱴᱟᱭᱤᱢ, ᱢᱟᱱᱮ ᱚᱰᱚᱠ ᱟᱠᱟᱫᱼᱟ ᱠᱚ, ᱴᱟᱭᱤᱢ ᱠᱚ ᱚᱰᱚᱠ ᱟᱠᱟᱫᱼᱟ ᱠᱚ ᱟᱨ ᱛᱮᱦᱮᱧ ᱢᱟᱥᱛᱤᱭᱮᱫᱼᱟ ᱠᱚ᱾ ᱡᱚᱛᱚ ᱦᱚᱲ ᱠᱚᱣᱟᱜ ᱜᱮ ᱟᱥᱟ ᱛᱟᱠᱚ ᱛᱟᱦᱮᱱᱟ ᱡᱤᱣᱤᱫ ᱡᱤᱵᱚᱱ ᱵᱷᱳᱨ ᱨᱮ ᱢᱤᱫ ᱫᱷᱟᱣ ᱜᱟᱱ ᱥᱚᱢᱩᱱᱫᱚᱨ ᱫᱟᱬᱟᱱ, ᱫᱚᱨᱭᱟ ᱫᱷᱟᱨᱮ ᱫᱟᱬᱟᱱ, ᱫᱚᱨᱭᱟ ᱧᱮᱧᱮᱞ ᱞᱟᱹᱜᱤᱫ ᱟᱥᱟ ᱠᱚ ᱫᱚᱦᱚ ᱠᱟᱜ ᱛᱟᱠᱚᱣᱟ ᱠᱚ᱾ ᱢᱤᱫ ᱫᱤᱱ ᱵᱟᱝ ᱢᱤᱫ ᱫᱤᱱ ᱱᱚᱣᱟ ᱡᱤᱣᱤᱫ ᱛᱟᱦᱮᱱ ᱵᱷᱳᱨ ᱨᱮ ᱫᱚᱨᱭᱟᱧ ᱧᱮᱞ ᱟᱹᱜᱩ ᱠᱟᱜᱼᱟ᱾ ᱚᱱᱠᱟ ᱜᱮ ᱡᱚᱛᱚ ᱦᱚᱲ ᱟᱥᱟ ᱠᱟᱛᱮᱫ ᱱᱚᱰᱮ ᱠᱚ ᱥᱮᱴᱮᱨ ᱟᱠᱟᱱᱟ ᱠᱚ᱾ ᱟᱨ ᱟᱯᱮ ᱦᱚᱸ ᱯᱟᱞᱮ ᱯᱮ ᱟᱥᱟᱭᱮᱫ ᱜᱮᱭᱟ, ᱡᱟᱦᱟᱸᱭ ᱠᱚ ᱱᱤᱛ ᱫᱷᱟᱹᱵᱤᱡ ᱫᱤᱜᱷᱟ ᱨᱮᱱᱟᱝ ᱫᱚᱨᱭᱟ ᱫᱷᱟᱨᱮ ᱵᱟᱝ ᱯᱮ ᱦᱮᱡ ᱟᱠᱟᱱᱟ, ᱮᱱᱠᱷᱟᱱ ᱞᱟᱹᱭ ᱟᱯᱮ ᱠᱟᱹᱱᱟᱹᱧ ᱫᱤᱜᱷᱟ ᱪᱮᱫ ᱞᱮᱠᱟ ᱛᱮᱯᱮ ᱥᱮᱴᱮᱨᱚᱜᱼᱟ᱾ ᱫᱤᱜᱷᱟ ᱨᱮ ᱦᱤᱡᱩᱜ ᱞᱟᱹᱜᱤᱫ ᱫᱚ ᱴᱨᱮᱱ ᱨᱮᱱᱟᱜ ᱥᱩᱵᱤᱫᱷᱟ ᱦᱚᱸ ᱢᱮᱱᱟᱜ ᱜᱮᱭᱟ ᱟᱨ ᱵᱟᱥ ᱨᱮᱱᱟᱜ ᱥᱩᱵᱤᱫᱷᱟ ᱦᱚᱸ ᱢᱮᱱᱟᱜ ᱜᱮᱭᱟ᱾ ᱵᱟᱥ ᱟᱯᱮ ᱚᱠᱟ ᱚᱠᱟ ᱠᱷᱚᱱ ᱯᱮ ᱦᱤᱡᱩᱜ ᱠᱟᱱᱟ, ᱚᱱᱟ ᱵᱟᱲᱟᱭ ᱫᱚᱨᱠᱟᱨ ᱠᱟᱱᱟ᱾ ᱰᱤᱥᱠᱨᱤᱯᱥᱚᱱ ᱨᱮ ᱤᱧ ᱢᱳᱵᱟᱭᱤᱞ ᱱᱚᱢᱵᱚᱨᱤᱧ ᱮᱢ ᱠᱟᱜ ᱠᱟᱱᱟ, ᱟᱨ ᱤᱧ ᱦᱚᱸ ᱱᱚᱛᱮ ᱨᱮᱜᱮᱧ ᱛᱟᱦᱮᱱᱟ, ᱫᱤᱜᱷᱟ ᱥᱩᱨ ᱥᱮᱫ ᱨᱮᱜᱮ ᱤᱧ ᱱᱚᱛᱮ ᱨᱮ ᱤᱧ ᱠᱟᱹᱢᱤᱭᱟᱹᱧ᱾ ᱡᱟᱦᱟᱸᱭ ᱠᱚ ᱡᱩᱫᱤ ᱯᱮ ᱦᱤᱡᱩᱜᱼᱟ, ᱤᱧ ᱥᱟᱞᱟᱜ ᱠᱚᱱᱴᱮᱠᱴ ᱫᱟᱲᱮᱭᱟᱜᱼᱟ ᱯᱮ ᱟᱨ ᱡᱟᱦᱟᱱᱟᱜ ᱡᱟᱱᱠᱟᱨᱤ ᱯᱮ ᱦᱟᱛᱟᱣ ᱫᱟᱲᱮᱭᱟᱜᱼᱟ᱾ ᱚᱱᱟᱛᱮ ᱰᱤᱥᱠᱨᱤᱯᱥᱚᱱ ᱨᱮ ᱱᱚᱢᱵᱚᱨᱤᱧ ᱮᱢ ᱠᱟᱜᱼᱟ, ᱠᱚᱱᱴᱮᱠᱴ ᱫᱟᱲᱮᱭᱟᱜᱼᱟ ᱯᱮ᱾ ᱵᱟᱥ ᱨᱮᱱᱟᱜ ᱥᱩᱵᱤᱫᱷᱟ ᱦᱚᱸ ᱢᱮᱱᱟᱜ ᱜᱮᱭᱟ ᱟᱨ ᱴᱨᱮᱱ ᱨᱮᱱᱟᱜ ᱥᱩᱵᱤᱫᱷᱟ ᱦᱚᱸ ᱢᱮᱱᱟᱜ ᱜᱮᱭᱟ᱾ ᱵᱟᱥ ᱧᱟᱢᱚᱜᱼᱟ, ᱴᱟᱴᱟ ᱠᱷᱚᱱ ᱦᱚᱸ ᱧᱟᱢᱚᱜ ᱜᱮᱭᱟ, ᱦᱟᱣᱲᱟ ᱠᱷᱚᱱ ᱦᱚᱸ ᱧᱟᱢᱚᱜ ᱜᱮᱭᱟ, ᱟᱨ ᱱᱟᱛᱮ ᱵᱷᱩᱵᱽᱱᱮᱥᱚᱨ ᱠᱷᱚᱱ ᱧᱟᱢᱚᱜᱼᱟ, ᱯᱩᱨᱤ ᱠᱷᱚᱱ ᱧᱟᱢᱚᱜᱼᱟ, ᱵᱟᱞᱮᱥᱚᱨ ᱠᱷᱚᱱ ᱧᱟᱢᱚᱜᱼᱟ, ᱵᱟᱨᱤᱯᱟᱫᱟ ᱠᱷᱚᱱ ᱫᱚ ᱧᱟᱢᱚᱜᱼᱟ ᱥᱮ ᱵᱟᱭ ᱧᱟᱢᱚᱜᱼᱟ ᱵᱟᱹᱧ ᱴᱷᱤᱠᱟᱹ ᱟᱠᱟᱫᱼᱟ, ᱵᱟᱥ ᱠᱚ ᱵᱟᱹᱧ ᱫᱷᱚᱨᱟ ᱵᱟᱲᱟ ᱟᱠᱟᱫᱼᱟ᱾ ᱢᱮᱱᱠᱷᱟᱱ ᱵᱟᱨᱤᱯᱟᱫᱟ ᱠᱷᱚᱱ ᱟᱯᱮ ᱵᱟᱦᱨᱟᱜᱚᱲᱟ ᱫᱷᱟᱹᱵᱤᱡ ᱯᱮ ᱦᱮᱡ ᱫᱟᱲᱮᱭᱟᱜᱼᱟ, ᱟᱨ ᱵᱟᱦᱨᱟᱜᱚᱲᱟ ᱠᱷᱚᱱ ᱫᱚ ᱫᱤᱜᱷᱟ ᱞᱟᱹᱜᱤᱫ ᱟᱹᱰᱤᱜᱟᱱ ᱵᱟᱥ ᱯᱮᱨᱮᱡ ᱟᱠᱟᱱᱟ᱾ ᱵᱟᱦᱨᱟᱜᱚᱲᱟ ᱠᱷᱚᱱ, ᱡᱷᱟᱲᱠᱷᱚᱸᱰ ᱨᱮᱱᱟᱜ ᱵᱟᱦᱨᱟᱜᱚᱲᱟ, ᱚᱸᱰᱮ ᱠᱷᱚᱱ ᱫᱤᱜᱷᱟ ᱦᱤᱡᱩᱜ ᱞᱟᱹᱜᱤᱫ ᱟᱹᱰᱤᱜᱟᱱ ᱵᱟᱥ ᱢᱮᱱᱟᱜᱼᱟ᱾ ᱵᱟᱨᱤᱯᱟᱫᱟ ᱠᱷᱚᱱ ᱵᱟᱦᱨᱟᱜᱚᱲᱟ ᱦᱤᱡᱩᱜ ᱯᱮ ᱟᱨ ᱵᱟᱦᱨᱟᱜᱚᱲᱟ ᱠᱷᱚᱱ ᱵᱟᱨᱤᱯᱟᱫᱟ ᱯᱮ ᱦᱮᱡ ᱫᱟᱲᱮᱭᱟᱜᱼᱟ᱾ ᱟᱨ ᱵᱟᱥ ᱛᱮᱯᱮ ᱦᱤᱡᱩᱜᱼᱟ, ᱯᱟᱸᱥᱠᱩᱲᱟ ᱠᱷᱚᱱ ᱦᱚᱸ ᱧᱟᱢᱚᱜ ᱜᱮᱭᱟ ᱫᱤᱜᱷᱟ ᱞᱟᱹᱜᱤᱫ, ᱟᱨ ᱢᱮᱪᱮᱫᱟ ᱠᱷᱚᱱ ᱦᱚᱸ ᱧᱟᱢᱚᱜ ᱜᱮᱭᱟ, ᱟᱨ ᱠᱷᱚᱲᱚᱜᱽᱯᱩᱨ ᱠᱷᱚᱱ ᱦᱚᱸ ᱧᱟᱢᱚᱜ ᱜᱮᱭᱟ, ᱡᱷᱟᱲᱜᱨᱟᱢ ᱠᱷᱚᱱ ᱦᱚᱸ ᱧᱟᱢᱚᱜ ᱜᱮᱭᱟ᱾ ᱵᱟᱥ ᱛᱮ ᱦᱤᱡᱩᱜ ᱞᱟᱹᱜᱤᱫ ᱫᱚ ᱟᱹᱰᱤᱜᱟᱱ ᱡᱟᱭᱜᱟ ᱠᱷᱚᱱ ᱧᱟᱢᱚᱜᱼᱟ ᱫᱤᱜᱷᱟ ᱨᱮ ᱦᱤᱡᱩᱜ ᱞᱟᱹᱜᱤᱫ᱾ ᱟᱨ ᱴᱨᱮᱱ ᱦᱚᱸ, ᱴᱨᱮᱱ ᱨᱮᱱᱟᱜ ᱡᱩᱫᱤ ᱟᱯᱮ ᱯᱮ ᱠᱷᱚᱡᱚᱜ ᱠᱟᱱᱟ, ᱴᱟᱴᱟ ᱠᱷᱚᱱ ᱫᱚ ᱰᱟᱭᱨᱮᱠᱴ ᱵᱟᱭ ᱧᱟᱢᱚᱜᱼᱟ, ᱠᱷᱚᱲᱚᱜᱽᱯᱩᱨ ᱦᱤᱡᱩᱜ ᱦᱩᱭᱩᱜᱼᱟ᱾ ᱠᱷᱚᱲᱚᱜᱽᱯᱩᱨ ᱠᱷᱚᱱ ᱫᱤᱜᱷᱟ ᱞᱟᱹᱜᱤᱫ ᱧᱟᱢᱚᱜᱼᱟ, ᱱᱟᱛᱮ ᱦᱟᱣᱲᱟ ᱠᱷᱚᱱ ᱫᱤᱜᱷᱟ ᱞᱟᱹᱜᱤᱫ ᱧᱟᱢᱚᱜᱼᱟ, ᱢᱮᱪᱮᱫᱟ ᱠᱷᱚᱱ ᱧᱟᱢᱚᱜᱼᱟ, ᱯᱟᱸᱥᱠᱩᱲᱟ ᱠᱷᱚᱱ ᱧᱟᱢᱚᱜᱼᱟ, ᱠᱷᱚᱲᱚᱜᱽᱯᱩᱨ ᱠᱷᱚᱱ ᱧᱟᱢᱚᱜᱼᱟ᱾ ᱵᱟᱥ, ᱱᱟᱥᱮᱱᱟᱜ ᱦᱤᱡᱩᱜ ᱢᱟᱲᱟᱝ ᱨᱮ ᱵᱟᱲᱟᱭ ᱫᱚᱨᱠᱟᱨ ᱠᱟᱱᱟ ᱚᱠᱟ ᱚᱠᱟ ᱫᱤᱱ ᱨᱮ ᱴᱨᱮᱱ ᱦᱤᱡᱩᱜ ᱠᱟᱱᱟ᱾ ᱪᱮᱫᱟᱜ ᱥᱮ ᱠᱤᱪᱷᱩ ᱠᱤᱪᱷᱩ ᱴᱨᱮᱱ ᱢᱮᱱᱟᱜᱼᱟ ᱡᱟᱦᱟᱸ ᱫᱚ ᱣᱤᱠᱞᱤ ᱛᱟᱦᱮᱱᱟ, ᱵᱟᱠᱷᱟᱱ ᱥᱚᱯᱛᱟ ᱨᱮ 3 ᱫᱤᱱ, 2 ᱫᱤᱱ ᱚᱱᱠᱟ ᱛᱟᱦᱮᱱᱟ᱾ ᱡᱚᱛᱚ ᱴᱨᱮᱱ ᱰᱮᱞᱤ ᱫᱚ ᱵᱟᱭ ᱛᱟᱦᱮᱱᱟ᱾ ᱰᱮᱞᱤ ᱞᱟᱹᱜᱤᱫ ᱫᱚ ᱞᱳᱠᱟᱞ ᱴᱨᱮᱱ ᱢᱮᱱᱟᱜᱼᱟ, ᱟᱨ ᱞᱳᱠᱟᱞ ᱴᱨᱮᱱ ᱫᱚ ᱯᱟᱸᱥᱠᱩᱲᱟ ᱠᱷᱚᱱ ᱜᱮ ᱧᱟᱢᱚᱜᱼᱟ ᱟᱨ ᱢᱮᱪᱮᱫᱟ ᱠᱷᱚᱱ ᱧᱟᱢᱚᱜᱼᱟ᱾ ᱢᱮᱪᱮᱫᱟ ᱟᱨ ᱯᱟᱸᱥᱠᱩᱲᱟ ᱠᱷᱚᱱ ᱜᱮ ᱞᱳᱠᱟᱞ ᱴᱨᱮᱱ ᱫᱚ ᱧᱟᱢᱚᱜᱼᱟ ᱫᱤᱜᱷᱟ ᱞᱟᱹᱜᱤᱫ, ᱟᱨ ᱵᱟᱫ ᱵᱟᱹᱠᱤ ᱴᱨᱮᱱ ᱮᱠᱥᱯᱨᱮᱥ ᱠᱚᱫᱚ ᱦᱟᱣᱲᱟ ᱠᱷᱚᱱ, ᱥᱟᱱᱛᱨᱟᱜᱟᱪᱷᱤ ᱠᱷᱚᱱ, ᱠᱷᱚᱲᱚᱜᱽᱯᱩᱨ ᱠᱷᱚᱱ, ᱱᱚᱣᱟ ᱠᱚᱨᱮ ᱠᱷᱚᱱ ᱧᱟᱢᱚᱜᱼᱟ᱾ ᱵᱟᱥ ᱦᱤᱡᱩᱜ ᱢᱟᱲᱟᱝ ᱨᱮ ᱟᱯᱮ ᱡᱩᱫᱤ ᱠᱩᱞᱤ ᱥᱟᱱᱟ ᱯᱮᱭᱟ, ᱡᱳᱜᱟᱡᱳᱜᱽ ᱥᱟᱱᱟ ᱯᱮᱭᱟ, ᱡᱟᱦᱟᱱᱟᱜ ᱡᱟᱱᱠᱟᱨᱤ ᱦᱟᱛᱟᱣ ᱥᱟᱱᱟ ᱯᱮᱭᱟ, ᱮᱱᱠᱷᱟᱱ ᱯᱮ ᱠᱩᱞᱤ ᱫᱟᱲᱮᱭᱟᱹᱧᱟ᱾ ᱫᱤᱜᱷᱟ ᱨᱮᱫᱚ ᱥᱟᱸᱠ ᱨᱮᱱᱟᱜ ᱪᱩᱲᱤ, ᱥᱟᱸᱠ ᱨᱮᱱᱟᱜ ᱮᱢᱟᱱ ᱛᱮᱭᱟᱜ ᱥᱟᱢᱟᱱ ᱟᱹᱰᱤ ᱥᱟᱥᱛᱟ ᱥᱟᱥᱛᱟ ᱫᱚᱨ ᱛᱮ ᱧᱟᱢᱚᱜᱼᱟ᱾ ᱟᱨ ᱡᱟᱦᱟᱸ ᱛᱤᱱᱟᱹᱜ ᱜᱮ ᱴᱩᱨᱤᱥᱴ ᱠᱚᱠᱚ ᱦᱤᱡᱩᱜ ᱟᱠᱚ, ᱵᱟᱥ ᱟᱠᱚᱣᱟᱜ ᱭᱟᱫᱽᱜᱟᱨ ᱫᱚᱦᱚ ᱞᱟᱹᱜᱤᱫ ᱱᱚᱣᱟ ᱥᱟᱸᱠ ᱨᱮᱱᱟᱜ ᱡᱟᱦᱟᱱᱟᱜ ᱜᱮᱠᱚ ᱦᱟᱛᱟᱣ ᱠᱟᱛᱮ ᱠᱚ ᱤᱫᱤ ᱛᱚᱨᱟᱭᱟᱠᱚ᱾ ᱫᱚᱨᱭᱟ ᱫᱚ ᱱᱤᱛᱚᱜ ᱤᱱᱟᱹᱜ ᱜᱮᱵᱚᱱ ᱧᱮᱞᱟ᱾ ᱟᱨ ᱱᱤᱛᱚᱜ ᱫᱚ ᱫᱚᱥᱨᱟ ᱦᱟᱸᱜ ᱟᱨᱦᱚᱸ ᱡᱟᱱᱠᱟᱨᱤ ᱠᱟᱹᱴᱤᱡ ᱤᱧ ᱮᱢ ᱧᱚᱜ ᱟᱯᱮᱭᱟ ᱟᱨ ᱫᱮᱠᱷᱟᱣ ᱟᱯᱮᱭᱟᱹᱧ ᱫᱚᱥᱨᱟ ᱦᱟᱸᱜ ᱠᱚ᱾ ᱛᱮᱦᱮᱧᱟᱜ ᱫᱤᱱ ᱫᱚ ᱟᱹᱰᱤ ᱛᱮᱫ ᱜᱮ ᱵᱷᱤᱲ ᱟᱠᱟᱱᱟ ᱟᱨ ᱚᱱᱠᱟ ᱢᱟ ᱰᱤᱥᱮᱢᱵᱚᱨ ᱟᱨ ᱡᱟᱱᱩᱣᱟᱨᱤ ᱢᱟᱹᱦᱤᱱᱟᱹ ᱟᱹᱰᱤ ᱛᱮᱫ ᱜᱮ ᱵᱷᱤᱲ ᱛᱟᱦᱮᱱᱟ ᱫᱤᱜᱷᱟ ᱥᱚᱢᱩᱱᱫᱨᱚ ᱠᱤᱱᱟᱨᱮ ᱨᱮ᱾ ᱟᱨ ᱛᱮᱦᱮᱧ ᱫᱚ ᱰᱷᱮᱨ ᱛᱮᱫ ᱜᱮ ᱵᱷᱤᱲ ᱟᱠᱟᱱᱟ ᱟᱨ ᱚᱱᱠᱟ ᱫᱚ 1 ᱛᱟᱹᱨᱤᱠᱷ ᱫᱤᱱ ᱨᱮ ᱛᱟᱹᱦᱩᱸ ᱵᱷᱤᱲ ᱟᱨᱦᱚᱸ ᱛᱟᱦᱮᱱᱟ ᱱᱟᱦᱟᱜ᱾ ᱱᱚᱣᱟ ᱠᱚᱫᱚ ᱠᱟᱱᱟ ᱫᱤᱜᱷᱟ ᱥᱚᱢᱩᱱᱫᱨᱚ ᱠᱤᱱᱟᱨᱮ ᱨᱮ ᱦᱳᱴᱮᱞ ᱠᱚ ᱵᱮᱱᱟᱣ ᱟᱠᱟᱫᱼᱟ ᱟᱨ ᱟᱹᱰᱤ ᱱᱟᱯᱟᱭ ᱱᱟᱯᱟᱭ, ᱟᱹᱰᱤ ᱪᱮᱦᱨᱟ ᱪᱮᱦᱨᱟ ᱯᱷᱟᱥᱴ ᱠᱞᱟᱥ 5 ᱥᱴᱟᱨ ᱦᱳᱴᱮᱞ ᱠᱚ ᱢᱮᱱᱟᱜᱼᱟ, ᱡᱚᱛᱚᱣᱟᱜ ᱥᱩᱵᱤᱫᱷᱟ ᱢᱮᱱᱟᱜᱼᱟ᱾ ᱟᱨ ᱡᱟᱦᱟᱸᱭ ᱡᱟᱦᱟᱸᱭ ᱠᱚ ᱛᱟᱦᱮᱱ ᱥᱟᱱᱟ ᱠᱚᱣᱟ, ᱧᱤᱫᱟᱹ ᱵᱟᱥᱟᱜ ᱥᱟᱱᱟ ᱠᱚᱣᱟ, ᱢᱟᱥᱛᱤ ᱥᱟᱱᱟ ᱠᱚᱣᱟ, ᱤᱱᱡᱚᱭ ᱥᱟᱱᱟ ᱠᱚᱣᱟ 2-3 ᱫᱤᱱ ᱫᱤᱜᱷᱟ ᱥᱚᱢᱩᱱᱫᱨᱚ ᱠᱤᱱᱟᱨᱮ ᱨᱮ, ᱩᱱᱠᱩ ᱠᱚᱫᱚ ᱱᱚᱣᱟ ᱠᱚᱨᱮ ᱜᱮᱠᱚ ᱵᱟᱥᱟᱜ ᱟᱠᱚ᱾ ᱦᱳᱴᱮᱞ ᱨᱮᱱᱟᱜ ᱵᱷᱟᱲᱟ 24 ᱜᱷᱚᱱᱴᱟ ᱨᱮᱱᱟᱜ 250 ᱴᱟᱠᱟ ᱠᱷᱚᱱ ᱮᱦᱚᱵ ᱠᱟᱛᱮᱫ 2500, 3000 ᱫᱷᱟᱹᱵᱤᱡ ᱨᱩᱢ ᱯᱮ ᱧᱟᱢ ᱫᱟᱲᱮᱭᱟᱜᱼᱟ᱾ ᱟᱨ ᱡᱟᱦᱟᱸ ᱡᱟᱦᱟᱸ ᱞᱮᱠᱟ ᱡᱟᱭᱜᱟ ᱨᱮ ᱛᱟᱦᱮᱱ ᱥᱟᱱᱟ ᱯᱮᱭᱟ, ᱡᱟᱦᱟᱸ ᱛᱤᱱᱟᱹᱜ ᱥᱩᱵᱤᱫᱷᱟ ᱠᱷᱚᱡᱚᱜ ᱥᱟᱱᱟ ᱯᱮᱭᱟ, ᱚᱱᱠᱟᱱᱟᱜ ᱦᱳᱴᱮᱞ ᱜᱮ ᱧᱟᱢᱚᱜᱼᱟ᱾ ᱡᱟᱦᱟᱸ ᱛᱤᱱᱟᱹᱜ ᱱᱚᱣᱟ ᱜᱟᱹᱰᱤ ᱠᱚᱯᱮ ᱧᱮᱞ ᱧᱟᱢᱮᱫᱼᱟ, ᱞᱮᱸᱜᱟ ᱡᱚᱡᱚᱢ ᱫᱷᱟᱨᱮ ᱨᱮ ᱛᱤᱸᱜᱩ ᱟᱠᱟᱱᱟ, ᱱᱚᱣᱟ ᱠᱚᱫᱚ ᱡᱚᱛᱚ ᱴᱩᱨᱤᱥᱴ ᱠᱚᱣᱟᱜ ᱠᱟᱱᱟ᱾ ᱡᱟᱦᱟᱸ ᱫᱚ ᱢᱤᱫ ᱫᱤᱱ ᱞᱟᱹᱜᱤᱫ ᱠᱚ ᱦᱮᱡ ᱟᱠᱟᱱᱟ ᱠᱚ ᱫᱟᱬᱟᱱ ᱢᱟᱥᱛᱤ ᱞᱟᱹᱜᱤᱫ, ᱩᱱᱠᱩ ᱠᱚᱣᱟᱜ ᱜᱟᱹᱰᱤ ᱠᱚ ᱠᱟᱱᱟ, ᱨᱤᱡᱟᱨᱵᱷ ᱠᱟᱛᱮᱫ ᱠᱚ ᱦᱮᱡ ᱟᱠᱟᱱᱟ ᱠᱚ᱾ ᱟᱨ ᱯᱟᱨᱠᱤᱝ ᱞᱟᱹᱜᱤᱫ ᱡᱟᱭᱜᱟ ᱦᱚᱸ ᱢᱮᱱᱟᱜ ᱜᱮᱭᱟ, ᱯᱩᱭᱥᱟᱹ ᱮᱢ ᱠᱟᱛᱮᱫ ᱯᱟᱨᱠᱤᱝ ᱫᱟᱲᱮᱭᱟᱜᱼᱟ ᱯᱮ ᱱᱚᱣᱟ ᱠᱚᱨᱮ᱾ ᱟᱨ ᱟᱯᱮ ᱦᱚᱸ ᱡᱩᱫᱤ ᱢᱟᱱᱮ ᱫᱟᱠᱟ ᱩᱛᱩ ᱵᱮᱱᱟᱣ ᱞᱟᱹᱜᱤᱫ, ᱡᱟᱦᱟᱸ ᱠᱤᱪᱷᱩ ᱜᱮ ᱡᱚᱢᱟᱜ ᱵᱮᱱᱟᱣ ᱞᱟᱹᱜᱤᱫ ᱥᱟᱢᱟᱱ ᱠᱚᱯᱮ ᱟᱹᱜᱩ ᱟᱠᱟᱫᱼᱟ, ᱮᱱᱠᱷᱟᱱ ᱚᱱᱟ ᱵᱮᱱᱟᱣ ᱞᱟᱹᱜᱤᱫ ᱡᱟᱭᱜᱟ ᱦᱚᱸ ᱢᱮᱱᱟᱜ ᱜᱮᱭᱟ᱾ ᱠᱷᱩᱫ ᱛᱮ ᱵᱮᱱᱟᱣ ᱠᱟᱛᱮ ᱦᱚᱸᱯᱮ ᱡᱚᱢ ᱫᱟᱲᱮᱭᱟᱜᱼᱟ ᱟᱨ ᱦᱳᱴᱮᱞ ᱦᱚᱸᱯᱮ ᱵᱩᱠ ᱫᱟᱲᱮᱭᱟᱜᱼᱟ, ᱦᱳᱴᱮᱞ ᱨᱮᱦᱚᱸ ᱵᱮᱱᱟᱣ ᱠᱟᱛᱮ ᱠᱚ ᱠᱷᱟᱣᱟ ᱜᱮᱭᱟ᱾ ᱡᱚᱛᱚᱣᱟᱜ ᱜᱮ ᱥᱩᱵᱤᱫᱷᱟ ᱢᱮᱱᱟᱜ ᱜᱮᱭᱟ ᱟᱨ ᱪᱮᱫ ᱦᱚᱸ ᱱᱟᱥᱮᱱᱟᱜ ᱯᱨᱚᱵᱞᱮᱢ ᱵᱟᱭ ᱦᱩᱭᱩᱜᱼᱟ᱾ ᱱᱤᱛᱚᱜ ᱫᱚ ᱛᱟᱵᱚᱱᱤᱧ ᱨᱩᱣᱟᱹᱲ ᱠᱟᱱᱟ ᱟᱨ ᱞᱟᱹᱭᱟᱫ ᱯᱮᱭᱟᱹᱧ ᱡᱚᱛᱚᱣᱟᱜ ᱜᱮ, ᱪᱮᱫ ᱞᱮᱠᱟᱛᱮ ᱦᱤᱡᱩᱜ ᱦᱩᱭᱩᱜᱼᱟ ᱟᱨ ᱥᱚᱢᱩᱱᱫᱚᱨ ᱠᱤᱱᱟᱨᱮ ᱦᱚᱸ ᱚᱱᱟ ᱦᱚᱸᱧ ᱫᱮᱠᱷᱟᱣᱟᱫ ᱯᱮ ᱜᱮᱭᱟ ᱟᱨ ᱛᱟᱦᱮᱱ ᱨᱮᱱᱟᱜ ᱥᱩᱵᱤᱫᱷᱟ ᱦᱚᱸᱧ ᱞᱟᱹᱭᱟᱫ ᱯᱮᱭᱟ, ᱡᱚᱢ ᱧᱩᱣᱟᱜ ᱥᱩᱵᱤᱫᱷᱟ ᱦᱚᱸᱧ ᱞᱟᱹᱭᱟᱫ ᱯᱮᱭᱟ, ᱜᱟᱹᱰᱤ ᱜᱷᱚᱲᱟ ᱯᱟᱨᱠᱤᱝ ᱞᱟᱹᱜᱤᱫ ᱥᱩᱵᱤᱫᱷᱟ ᱦᱚᱸᱧ ᱞᱟᱹᱭᱟᱫ ᱯᱮ ᱜᱮᱭᱟ ᱟᱨ ᱡᱚᱛᱚ ᱜᱮᱛᱚ ᱞᱟᱹᱭᱟᱫ ᱯᱮᱭᱟᱹᱧ᱾ ᱪᱚᱞᱚ ᱛᱟᱦᱚᱞᱮ ᱟᱨ ᱢᱤᱫᱴᱟᱝ ᱡᱤᱱᱤᱥ ᱫᱮᱠᱷᱟᱣ ᱟᱯᱮ ᱠᱟᱱᱟ᱾ ᱱᱚᱰᱮ ᱡᱟᱦᱟᱸ ᱨᱮ ᱱᱤᱛᱚᱜ ᱱᱟᱦᱟᱜ ᱤᱧ ᱫᱮᱠᱷᱟᱣ ᱟᱯᱮ ᱞᱟᱹᱜᱤᱫ ᱱᱟ, ᱱᱚᱣᱟ ᱫᱚ ᱦᱩᱭᱩᱜ ᱠᱟᱱᱟ ᱥᱴᱮᱴ ᱵᱟᱥ᱾ ᱱᱚᱰᱮ ᱠᱷᱚᱱ ᱜᱮ ᱱᱚᱜᱼᱚ ᱱᱚᱣᱟ ᱡᱟᱭᱜᱟ ᱨᱮᱫᱚ ᱥᱴᱮᱴ ᱵᱟᱥ ᱢᱮᱱᱟᱜᱼᱟ᱾ ᱟᱨ ᱥᱚᱨᱠᱟᱨᱤ ᱜᱟᱹᱲᱤ ᱠᱟᱱᱟ, ᱱᱚᱰᱮ ᱠᱷᱚᱱ ᱫᱚ ᱥᱚᱨᱠᱟᱨᱤ ᱜᱟᱹᱲᱤ ᱚᱰᱚᱠᱚᱜᱼᱟ᱾ ᱟᱨ ᱱᱚᱣᱟ ᱛᱮᱦᱚᱸ ᱟᱹᱰᱤ ᱥᱟᱺᱜᱤᱧ ᱥᱟᱺᱜᱤᱧ ᱫᱷᱟᱹᱵᱤᱡ ᱜᱟᱹᱰᱤ ᱪᱟᱞᱟᱜᱼᱟ᱾ ᱠᱳᱞᱠᱟᱛᱟ, ᱱᱟᱛᱮ ᱠᱷᱚᱲᱚᱜᱽᱯᱩᱨ, ᱢᱮᱪᱮᱫᱟ, ᱜᱚᱴᱟ ᱱᱚᱰᱮ ᱠᱷᱚᱱ ᱦᱚᱸ ᱪᱟᱞᱟᱜᱼᱟ᱾ ᱢᱮᱱᱠᱷᱟᱱ ᱵᱷᱟᱲᱟ ᱠᱟᱹᱴᱤᱡ ᱠᱚᱢ ᱫᱷᱟᱨᱟ ᱜᱮ ᱛᱟᱦᱮᱱᱟ ᱱᱚᱣᱟ ᱵᱟᱥ ᱨᱮᱯᱮ ᱫᱮᱡᱚᱜ ᱠᱷᱟᱱ ᱫᱚ᱾ ᱟᱨ ᱱᱤᱛᱚᱜ ᱫᱚ ᱤᱧ ᱫᱩᱧ ᱨᱩᱣᱟᱹᱲ ᱠᱟᱱ ᱛᱟᱵᱚᱱᱟ᱾ ᱡᱚᱛᱚ ᱜᱮᱛᱚᱧ ᱞᱟᱹᱭ ᱪᱟᱵᱟᱣᱟᱫ ᱯᱮᱭᱟ᱾ ᱟᱨ ᱡᱟᱦᱟᱱᱟᱜ ᱡᱩᱫᱤ ᱵᱟᱯᱮ ᱴᱷᱤᱠᱟᱹ ᱟᱠᱟᱫᱼᱟ, ᱮᱱᱠᱷᱟᱱ ᱫᱚ ᱦᱟᱸᱜ ᱰᱤᱥᱠᱨᱤᱯᱥᱚᱱ ᱨᱮ ᱱᱚᱢᱵᱚᱨ ᱢᱮᱱᱟᱜᱼᱟ, ᱟᱯᱮ ᱯᱮ ᱠᱩᱞᱤ ᱫᱟᱲᱮᱭᱟᱹᱧᱟ, ᱡᱟᱱᱠᱟᱨᱤ ᱯᱮ ᱦᱟᱛᱟᱣ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱨᱳᱰ, ᱟᱨ ᱢᱤᱫ ᱥᱮᱫ ᱫᱚ ᱱᱟᱛᱮ ᱪᱟᱞᱟᱣ ᱟᱠᱟᱱᱟ ᱩᱲᱤᱥᱥᱟ ᱵᱚᱰᱟᱨ ᱥᱮᱫ, ᱫᱤᱜᱷᱟ ᱨᱮᱱᱟᱜ ᱦᱟᱱᱛᱮ ᱩᱲᱤᱥᱥᱟ ᱵᱚᱰᱟᱨ ᱥᱮᱫ, ᱟᱨ ᱱᱟᱛᱮ ᱦᱮᱡ ᱟᱠᱟᱱᱟ ᱠᱷᱚᱲᱚᱜᱽᱯᱩᱨ, ᱠᱳᱞᱠᱟᱛᱟ, ᱢᱮᱪᱮᱫᱟ ᱥᱮᱱ ᱠᱷᱚᱱ ᱨᱳᱰ ᱠᱟᱱᱟ᱾ ᱟᱨ ᱱᱤᱛᱚᱜ ᱫᱚ ᱥᱚᱡᱷᱮᱧ ᱵᱚᱞᱚᱱ ᱠᱟᱱᱟ ᱫᱤᱜᱷᱟ ᱨᱮᱞᱣᱮ ᱥᱴᱮᱥᱚᱱ᱾ ᱟᱨ ᱫᱤᱜᱷᱟ ᱨᱮᱞᱣᱮ ᱥᱴᱮᱥᱚᱱ ᱫᱚ ᱥᱚᱢᱩᱱᱫᱚᱨ ᱠᱤᱱᱟᱨᱮ ᱩᱛᱟᱹᱨ ᱨᱮᱜᱮ ᱢᱮᱱᱟᱜᱼᱟ᱾ ᱥᱚᱢᱩᱱᱫᱚᱨ ᱠᱤᱱᱟᱨᱮ ᱵᱟᱥ ᱟᱫᱷᱟ ᱠᱤᱞᱳᱢᱤᱴᱟᱨ, ᱰᱷᱮᱨ ᱥᱟᱺᱜᱤᱧ ᱨᱮᱫᱚ ᱵᱟᱹᱱᱩᱜ ᱟᱹᱱᱤᱡ, ᱟᱫᱷᱟ ᱠᱤᱞᱳᱢᱤᱴᱟᱨ ᱯᱟᱞᱮ ᱡᱟᱹᱥᱛᱤᱧ ᱢᱮᱱᱮᱫᱼᱟ, ᱩᱱᱟᱹᱜ ᱥᱩᱨ ᱨᱮ ᱢᱮᱱᱟᱜᱼᱟ᱾ ᱡᱟᱦᱟᱸ ᱛᱤᱥ ᱜᱮᱯᱮ ᱦᱤᱡᱩᱜᱼᱟ, ᱴᱨᱮᱱ ᱛᱮᱯᱮ ᱦᱤᱡᱩᱜ, ᱵᱟᱥ ᱛᱮᱯᱮ ᱦᱤᱡᱩᱜ, ᱵᱟᱥ ᱥᱴᱮᱱᱰ ᱦᱚᱸ ᱥᱩᱨ ᱨᱮᱜᱮ ᱢᱮᱱᱟᱜᱼᱟ ᱟᱨ ᱨᱮᱞᱣᱮ ᱥᱴᱮᱥᱚᱱ ᱦᱚᱸ ᱥᱩᱨ ᱨᱮᱜᱮ ᱢᱮᱱᱟᱜᱼᱟ᱾ ᱵᱟᱯᱮ ᱟᱫᱚᱜᱼᱟ᱾ ᱛᱟᱦᱮᱱ ᱞᱟᱹᱜᱤᱫ ᱥᱩᱵᱤᱫᱷᱟ ᱦᱚᱸ ᱢᱮᱱᱟᱜ ᱜᱮᱭᱟ, ᱡᱚᱢ ᱧᱩ ᱥᱩᱵᱤᱫᱷᱟ ᱦᱚᱸ ᱢᱮᱱᱟᱜ ᱜᱮᱭᱟ, ᱦᱤᱡᱩᱜ ᱥᱮᱱᱚᱜ ᱥᱩᱵᱤᱫᱷᱟ ᱦᱚᱸ ᱢᱮᱱᱟᱜ ᱜᱮᱭᱟ᱾ ᱟᱨ ᱤᱧ ᱱᱚᱛᱮ ᱨᱮ ᱢᱤᱱᱟᱹᱧᱟ, ᱡᱟᱦᱟᱱᱟᱜ ᱠᱩᱞᱤ ᱥᱟᱱᱟ ᱯᱮ ᱠᱷᱟᱱ ᱫᱚ ᱚᱱᱟ ᱦᱚᱸ ᱥᱩᱵᱤᱫᱷᱟ ᱢᱮᱱᱟᱜ ᱜᱮᱭᱟ᱾ ᱟᱞᱚᱯᱮ ᱪᱤᱱᱛᱟᱹᱭ ᱛᱟᱵᱚᱱᱟ, ᱤᱧ ᱨᱩᱣᱟᱹᱲ ᱠᱟᱱ ᱛᱟᱵᱚᱱᱟᱹᱧ᱾ ᱟᱨ ᱱᱚᱜᱼᱚᱭ ᱥᱮᱴᱮᱨ ᱩᱛᱟᱹᱨ ᱟᱠᱟᱱᱟᱹᱧ ᱫᱤᱜᱷᱟ ᱨᱮᱞᱣᱮ ᱥᱴᱮᱥᱚᱱ, ᱵᱷᱤᱛᱤᱨ ᱥᱮᱱᱤᱧ ᱵᱚᱞᱚᱱ ᱠᱟᱱ ᱛᱟᱵᱚᱱᱟ᱾ ᱟᱨ ᱤᱧᱟᱹᱜ ᱴᱨᱮᱱ ᱛᱤᱸᱜᱩ ᱟᱠᱟᱱᱟ ᱯᱞᱮᱴᱯᱷᱚᱨᱢ ᱨᱮᱜᱮ ᱱᱟᱦᱟᱜ᱾ ᱡᱟᱦᱟᱸ ᱴᱨᱮᱱ ᱛᱮᱧ ᱦᱮᱡ ᱟᱠᱟᱱᱟ, ᱚᱱᱟ ᱴᱨᱮᱱ ᱛᱮᱜᱮ ᱱᱟᱦᱟᱜ ᱤᱧ ᱨᱩᱣᱟᱹᱲ ᱠᱟᱱᱟ, ᱪᱮᱫᱟᱜ ᱥᱮ ᱤᱧᱟᱹᱜ ᱰᱤᱭᱩᱴᱤ ᱛᱤᱧ ᱢᱮᱱᱟᱜᱼᱟ ᱱᱟᱭᱤᱴ ᱨᱮ᱾ ᱚᱱᱟ ᱠᱷᱟᱹᱛᱤᱨ ᱤᱧ ᱫᱚ ᱥᱚᱸᱜᱮᱧ ᱨᱩᱣᱟᱹᱲ ᱠᱟᱱᱟ ᱱᱟᱦᱟᱜ᱾ ᱤᱧ ᱥᱟᱶᱛᱮ ᱜᱟᱛᱮ ᱠᱚᱠᱚ ᱦᱮᱡ ᱞᱮᱱ ᱛᱟᱦᱮᱱᱟ, ᱩᱱᱠᱩ ᱫᱚᱧ ᱵᱟᱹᱜᱤ ᱦᱚᱴᱚᱣᱟᱫ ᱠᱚᱣᱟ᱾ ᱟᱠᱚ ᱫᱚᱠᱚ ᱤᱱᱡᱚᱭᱮᱫᱼᱟ ᱠᱚ, ᱢᱟᱥᱛᱤᱭᱮᱫᱼᱟ ᱠᱚ, ᱪᱮᱫ ᱠᱚᱪᱚ ᱠᱚ ᱪᱤᱠᱟᱹᱭᱮᱫᱼᱟ, ᱵᱟᱹᱜᱤ ᱦᱚᱴᱚᱣᱟᱫ ᱠᱚᱣᱟᱹᱧ, ᱤᱧ ᱫᱚ ᱮᱠᱞᱟ ᱜᱤᱧ ᱨᱩᱣᱟᱹᱲ ᱠᱟᱱᱟ᱾ ᱴᱷᱤᱠ ᱜᱮᱭᱟ, ᱟᱨ ᱱᱚᱜᱼᱚ ᱱᱚᱝᱠᱟ ᱡᱟᱦᱟᱸ ᱛᱤᱥ ᱟᱨᱦᱚᱸ ᱦᱤᱡᱩᱜ ᱟᱯᱮ ᱟᱯᱮ ᱦᱚᱸ᱾ ᱛᱮᱦᱮᱧ ᱢᱟ 25 ᱰᱤᱥᱮᱢᱵᱚᱨ ᱠᱟᱱᱟ, ᱡᱩᱫᱤ ᱦᱤᱡᱩᱜ ᱟᱯᱮ 1 ᱡᱟᱱᱩᱣᱟᱨᱤ ᱨᱮᱯᱮ ᱦᱤᱡᱩᱜᱼᱟ, ᱮᱱᱠᱷᱟᱱ ᱫᱚ ᱦᱤᱡᱩᱜ ᱛᱟᱵᱚᱱ ᱯᱮ, ᱢᱟᱥᱛᱤ ᱯᱮ, ᱤᱱᱡᱚᱭ ᱯᱮ, ᱟᱯᱮ ᱨᱮᱱ ᱜᱟᱨᱞᱯᱷᱨᱮᱱᱰ ᱠᱚ ᱟᱹᱜᱩ ᱠᱟᱛᱮᱫ, ᱟᱨ ᱵᱟᱝᱠᱷᱟᱱ ᱫᱚ ᱯᱷᱮᱢᱮᱞᱤ ᱦᱚᱸᱯᱮ ᱦᱮᱡ ᱫᱟᱲᱮᱭᱟᱜᱼᱟ, ᱟᱭᱳᱼᱵᱟᱵᱟ ᱥᱟᱶ, ᱡᱚᱛᱚ ᱦᱚᱲ ᱜᱮ ᱢᱟᱥᱛᱤ ᱯᱮ᱾ ᱪᱮᱫ ᱪᱤᱠᱟᱹᱭᱮᱱᱟ, ᱥᱚᱢᱩᱱᱫᱨᱚ ᱠᱤᱱᱟᱨᱮ ᱨᱮ ᱢᱟᱥᱛᱤ ᱞᱟᱹᱜᱤᱫ ᱡᱟᱭᱜᱟ ᱠᱟᱱ ᱜᱮᱭᱟ᱾ ᱦᱤᱡᱩᱜ ᱛᱟᱵᱚᱱ ᱯᱮ᱾ ᱱᱚᱜᱼᱚ ᱱᱚᱣᱟ ᱠᱟᱱ ᱛᱤᱧᱟᱹ ᱤᱧᱟᱹᱜ ᱫᱚ ᱴᱨᱮᱱ᱾ ᱟᱨ ᱱᱚᱣᱟ ᱴᱨᱮᱱ ᱫᱚ ᱦᱩᱭᱩᱜ ᱠᱟᱱᱟ ᱮᱱᱟᱝ ᱫᱚ ᱛᱟᱦᱮᱸ ᱠᱟᱱᱟ ᱟᱥᱟᱱᱥᱳᱞ ᱫᱤᱜᱷᱟ ᱮᱠᱥᱯᱨᱮᱥ, ᱟᱨ ᱱᱤᱛᱚᱜ ᱫᱚ ᱱᱚᱣᱟ ᱴᱨᱮᱱ ᱵᱮᱱᱟᱣ ᱟᱠᱟᱱᱟ ᱫᱤᱜᱷᱟ ᱟᱥᱟᱱᱥᱳᱞ ᱮᱠᱥᱯᱨᱮᱥ, ᱢᱟᱱᱮ ᱫᱤᱜᱷᱟ ᱠᱷᱚᱱ ᱟᱥᱟᱱᱥᱳᱞ ᱪᱟᱞᱟᱜ ᱞᱟᱹᱜᱤᱫ ᱱᱟ, ᱚᱱᱟ ᱠᱷᱟᱹᱛᱤᱨ ᱫᱤᱜᱷᱟ ᱟᱥᱟᱱᱥᱳᱞ ᱮᱠᱥᱯᱨᱮᱥ᱾ ᱟᱨ ᱤᱧ ᱫᱩᱧ ᱫᱮᱡ ᱩᱛᱟᱹᱨᱚᱜ ᱠᱟᱱᱟ ᱤᱧᱟᱹᱜ ᱥᱤᱴ ᱨᱮ᱾ 1 ᱜᱷᱟᱱᱴᱟ ᱫᱷᱟᱹᱵᱤᱡ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱞᱟᱸᱜᱟ ᱪᱟᱵᱟᱭᱮᱱᱟᱹᱧ᱾ ᱟᱨ ᱱᱤᱛᱚᱜ ᱴᱨᱮᱱ ᱨᱤᱧ ᱫᱩᱲᱩᱵ ᱠᱟᱱᱟ ᱱᱟᱦᱟᱜ᱾ ᱟᱨ ᱥᱮᱴᱮᱨᱚᱜ ᱟᱹᱧ ᱤᱧᱟᱹᱜ ᱥᱴᱮᱥᱚᱱ᱾ ᱱᱤᱛᱚᱜ 2:30 ᱵᱟᱡᱮ ᱱᱚᱰᱮ ᱠᱷᱚᱱ ᱟᱲᱟᱜᱟᱭ, ᱫᱤᱜᱷᱟ ᱥᱴᱮᱥᱚᱱ ᱨᱮ 2:30 ᱵᱟᱡᱮ ᱟᱲᱟᱜᱟᱭ ᱟᱨ ᱤᱧᱟᱹᱜ ᱥᱴᱮᱥᱚᱱ ᱠᱟᱸᱛᱷᱤ ᱚᱸᱰᱮ ᱥᱮᱴᱮᱨᱚᱜᱼᱟ 3 ᱵᱟᱡᱮ᱾ ᱱᱚᱣᱟ ᱵᱚᱜᱤ ᱨᱮ ᱥᱤᱨᱯ ᱤᱧ ᱮᱠᱞᱟ ᱜᱤᱧ ᱫᱮᱡ ᱟᱠᱟᱱᱟ᱾ ᱚᱠᱚᱭ ᱦᱚᱸ ᱵᱟᱠᱚ ᱫᱮᱡ ᱞᱮᱱᱟ, ᱚᱠᱚᱭ ᱦᱚᱸ ᱵᱟᱹᱱᱩᱜ ᱠᱚᱣᱟ, ᱮᱠᱞᱟ ᱜᱮ᱾ ᱱᱚᱰᱮ ᱦᱚᱸ ᱵᱟᱹᱱᱩᱜ ᱠᱚᱣᱟ ᱟᱨ ᱱᱚᱰᱮ ᱦᱚᱸ ᱵᱟᱹᱱᱩᱜ ᱠᱚᱣᱟ᱾ ᱟᱨ ᱚᱠᱟᱨᱮ ᱵᱟᱹᱱᱩᱜ ᱠᱚᱣᱟ? ᱱᱚᱣᱟ ᱵᱚᱜᱤ ᱨᱮ ᱵᱟᱝ ᱠᱚ ᱫᱮᱡ ᱟᱠᱟᱱᱟ ᱠᱚ, ᱱᱚᱣᱟ ᱨᱮᱱᱟᱜ ᱠᱟᱨᱚᱱ ᱦᱚᱸ ᱢᱮᱱᱟᱜᱼᱟ᱾ ᱪᱮᱫᱟᱜ ᱥᱮ ᱚᱱᱟ ᱫᱚ ᱵᱤᱠᱞᱟᱝ ᱵᱚᱜᱤ ᱠᱟᱱᱟ᱾ ᱤᱧ ᱫᱚ ᱵᱟᱹᱧ ᱵᱤᱠᱞᱟᱝᱟ, ᱯᱷᱤᱨ ᱵᱷᱤ ᱱᱚᱰᱮ ᱫᱮᱡ ᱟᱠᱟᱱ ᱜᱮᱭᱟ᱾ ᱟᱨ ᱪᱤᱠᱟᱹᱭᱟ, ᱦᱚᱲ ᱵᱟᱠᱚ ᱛᱟᱦᱮᱸ ᱠᱟᱱᱟ, ᱚᱠᱚᱭ ᱵᱟᱠᱚ ᱫᱮᱡ ᱟᱠᱟᱱᱟ, ᱱᱚᱰᱮ ᱠᱷᱟᱹᱞᱤ ᱠᱷᱟᱹᱞᱤ ᱜᱮ ᱮᱠᱷᱮᱱ ᱫᱮᱡ ᱮᱱᱟᱹᱧ᱾ ᱟᱨ ᱪᱮᱫ ᱤᱧ ᱞᱟᱹᱭᱟ, ᱦᱟᱯᱮ, ᱱᱚᱣᱟ ᱨᱮ ᱢᱮᱱᱟᱜᱼᱟ᱾ ᱯᱷᱤᱨ ᱵᱷᱤ ᱱᱚᱰᱮ ᱫᱚ ᱫᱮᱡᱚᱜ ᱫᱚ ᱵᱟᱝ ᱫᱚᱨᱠᱟᱨ ᱠᱟᱱᱟ᱾ ᱫᱮᱡ ᱟᱠᱟᱱᱟᱹᱧ᱾ ᱵᱟᱹᱱᱩᱜ ᱠᱚ ᱠᱷᱟᱹᱛᱤᱨ ᱛᱮ᱾ ᱵᱟᱝᱠᱷᱟᱱ ᱱᱚᱰᱮ ᱫᱚ ᱵᱮᱥ ᱦᱚᱲ ᱫᱚ ᱫᱮᱡᱚᱜ ᱨᱮᱱᱟᱜ ᱥᱴᱟᱯ ᱦᱩᱭᱮᱱ ᱟᱨ ᱯᱮᱥᱮᱧᱡᱟᱨ ᱠᱚ᱾ ᱱᱚᱰᱮ ᱫᱚ ᱥᱤᱨᱯ ᱵᱤᱠᱞᱟᱝ ᱠᱚ ᱞᱟᱹᱜᱤᱫ ᱠᱟᱱᱟ ᱟᱨ ᱵᱤᱠᱞᱟᱝ ᱠᱚ ᱜᱮ ᱠᱚ ᱫᱮᱡᱚᱜᱼᱟ᱾ ᱴᱷᱤᱠ ᱜᱮᱭᱟ᱾ ᱴᱨᱮᱱ ᱯᱷᱩᱞ ᱥᱯᱤᱰ ᱨᱮ ᱢᱮᱱᱟᱜᱼᱟ, ᱟᱹᱰᱤ ᱥᱯᱤᱰ ᱛᱮ ᱪᱟᱞᱟᱜ ᱠᱟᱱᱟ᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱤᱧᱟᱹᱜ ᱥᱴᱮᱥᱚᱱ ᱱᱟᱦᱟᱜ ᱤᱧ ᱥᱮᱴᱮᱨ ᱦᱩᱭᱩᱜ ᱞᱟᱹᱜᱤᱫ ᱱᱟ᱾ ᱵᱟᱥ ᱠᱤᱪᱷᱩ ᱜᱷᱟᱹᱲᱤᱡ ᱤᱱᱛᱮᱡᱟᱨ ᱦᱩᱭᱩᱜᱼᱟ, ᱥᱮᱴᱮᱨ ᱜᱚᱫᱚᱜ ᱠᱟᱹᱱᱟᱹᱧ ᱱᱟᱦᱟᱜ ᱤᱧᱟᱹᱜ ᱥᱴᱮᱥᱚᱱ ᱛᱮ᱾ ᱤᱧᱟᱹᱜ ᱥᱴᱚᱯᱮᱡᱽ ᱥᱮᱴᱮᱨ ᱦᱩᱭᱩᱜ ᱠᱟᱱᱟ, ᱥᱮᱴᱮᱨ ᱦᱩᱭᱩᱜ ᱠᱟᱱᱟ᱾ ᱚᱠᱟ ᱫᱷᱟᱨᱮ ᱮᱢᱮᱜᱼᱟᱭ ᱯᱞᱟᱴᱯᱷᱟᱨᱢ, ᱵᱟᱹᱧ ᱵᱟᱲᱟᱭᱟ᱾ ᱱᱚᱰᱮ ᱫᱚ ᱤᱧ ᱮᱠᱞᱟ ᱜᱤᱧ ᱫᱮᱡ ᱟᱠᱟᱱ ᱛᱟᱦᱮᱱᱟ, ᱚᱠᱚᱭ ᱦᱚᱸ ᱵᱟᱹᱱᱩᱜ ᱠᱚᱣᱟ᱾ ᱟᱹᱰᱤ ᱦᱟᱦᱟᱲᱟ ᱜᱮ᱾ ᱪᱤᱠᱟᱹᱭᱟᱢ, ᱥᱮᱴᱮᱨ ᱮᱱᱟᱹᱧ ᱥᱴᱮᱥᱚᱱ ᱛᱮ᱾ ᱤᱧ ᱫᱩᱧ ᱥᱮᱴᱮᱨᱮᱱ ᱛᱟᱵᱚᱱᱟ ᱟᱨ ᱤᱧ ᱫᱩᱧ ᱟᱬᱜᱚᱭᱮᱱᱟ ᱤᱧᱟᱹᱜ ᱥᱴᱮᱥᱚᱱ ᱨᱮ᱾ ᱟᱨ ᱢᱟ ᱛᱟᱦᱞᱮ ᱟᱯᱮ ᱦᱚᱸ ᱱᱚᱝᱠᱟ ᱜᱮ ᱦᱤᱡᱩᱜ ᱛᱟᱵᱚᱱ ᱯᱮ, ᱠᱷᱚᱵᱚᱨᱟᱹᱧ ᱯᱮ ᱤᱧ ᱦᱚᱸ, ᱫᱟᱬᱟᱱᱟᱵᱚᱱ, ᱢᱟᱥᱛᱤᱭᱟᱵᱚᱱ, ᱤᱱᱡᱚᱭᱟᱵᱚᱱ, ᱫᱤᱜᱷᱟ ᱨᱮᱱᱟᱜ ᱥᱚᱢᱩᱱᱫᱚᱨ ᱠᱤᱱᱟᱨᱮ ᱨᱮᱵᱚᱱ ᱫᱟᱬᱟᱱᱟᱵᱚᱱ᱾ ᱟᱨ ᱤᱧ ᱫᱚ ᱱᱤᱛᱚᱜ ᱤᱧᱟᱹᱜ ᱨᱩᱢ ᱛᱤᱧ ᱥᱮᱱᱚᱜ ᱠᱟᱱᱟ᱾ ᱢᱟ ᱛᱟᱦᱞᱮ ᱛᱮᱦᱮᱧ ᱫᱚ ᱤᱱᱠᱟᱹ ᱜᱮ, ᱵᱟᱭ ᱵᱟᱭ ᱡᱚᱛᱚ ᱠᱚᱜᱮ᱾